पूर्वी सिंहभूम जिले के घाटशिला सब डिवीजन हॉस्पिटल के सामने आंगनबाड़ी सेविकाएं 23 जनवरी से वेतन बढ़ोतरी समेत अन्य मांगों को लेकर लगातार धरना प्रदर्शन कर रही हैं, लेकिन इतने दिन बीत जाने के बाद भी सरकार की ओर से कोई भी सुध लेने नहीं आया। सरकार की ओर से किसी तरह का पहल या बातचीत का दौर शुरू नहीं होने की वजह से आंगनबाड़ी सेविकाओं में रोष है। उनका कहना है कि सरकार भली-भांति जानती है कि आंगनबाड़ी सेविकाएं ग्राउंड लेवल में काम करती हैं, उन्हें आम लोगों से सीधा-सीधा मुखातिब होना पड़ता है। बावजूद इसके आंगनबाड़ी सेविकाओं के साथ सौतेला व्यवहार किया जा रहा है। उनका कहना है कि सरकार जब तक उनकी मांगों को पूरा नहीं करती है, तब तक आंदोलन चलता रहेगा। इसके लिए भले ही क्यों न लंबे समय तक आंदोलन करना पड़े। ᱤᱧ ᱫᱚ ᱢᱟᱱᱮ 2007 ᱠᱷᱚᱱᱟᱜ ᱥᱟᱭᱟ ᱦᱟᱸᱜ ᱤᱧ ᱠᱟᱹᱢᱤᱭᱮᱫᱼᱟ᱾ ᱟᱨ ᱟᱞᱮ ᱫᱚ ᱦᱚᱨᱛᱟᱞ ᱨᱮ ᱱᱤᱛᱚᱜ ᱫᱚ ᱢᱮᱱᱟᱜ ᱞᱮᱭᱟ᱾ ᱟᱨ ᱪᱮᱫ ᱠᱚ ᱞᱟᱹᱭᱟ ᱥᱮ, ᱟᱹᱰᱤ ᱫᱤᱱ ᱠᱷᱚᱱᱟᱜ ᱞᱮ ᱠᱟᱹᱢᱤ ᱟᱠᱟᱫᱼᱟ, ᱞᱮᱠᱤᱱ ᱥᱚᱨᱠᱟᱨ ᱵᱟᱭ ᱮᱢ ᱟᱠᱟᱫ ᱞᱮᱭᱟ᱾ ᱱᱤᱛᱚᱜ ᱦᱚᱸ 2000 ᱛᱮᱜᱮ ᱠᱷᱟᱴᱟᱣ ᱫᱚᱦᱚ ᱟᱠᱟᱫ ᱞᱮᱭᱟ᱾ ᱞᱮᱠᱤᱱ ᱟᱞᱮ ᱡᱟᱦᱟᱸ ᱞᱮ ᱟᱥᱟ ᱟᱠᱟᱫ ᱟᱨ ᱡᱟᱦᱟᱸ ᱞᱮ ᱢᱮᱱᱮᱫᱼᱟ ᱥᱚᱨᱠᱟᱨ ᱴᱷᱮᱱ, ᱚᱱᱟ ᱫᱚ ᱟᱞᱮ ᱠᱷᱚᱡᱚᱜ ᱠᱟᱱᱟᱞᱮ, ᱚᱱᱟ ᱡᱚᱛᱚᱠᱷᱚᱱ ᱥᱚᱨᱠᱟᱨ ᱵᱟᱭ ᱫᱮᱠᱷᱟᱣ ᱟᱞᱮᱭᱟ, ᱡᱚᱛᱚᱠᱷᱚᱱ ᱵᱮᱛᱚᱱ ᱵᱟᱭ ᱮᱢᱟ ᱞᱮᱭᱟ 18,000, ᱩᱱᱟᱹᱜ ᱜᱷᱟᱹᱲᱤᱡ ᱟᱞᱮ ᱫᱚ ᱱᱚᱝᱠᱟ ᱦᱚᱨᱛᱟᱞ ᱨᱮᱜᱮ ᱞᱮ ᱛᱟᱦᱮᱱᱟ᱾ ᱱᱤᱛᱚᱜ ᱫᱚ ᱛᱤᱱᱟᱹᱜ ᱠᱟᱛᱮ ᱯᱮ ᱧᱟᱢᱮᱫᱼᱟ? ᱱᱤᱛᱚᱜ ᱫᱚ 2000 ᱠᱟᱛᱮ ᱞᱮ ᱧᱟᱢᱮᱫᱼᱟ᱾ ᱪᱟᱸᱫᱚ ᱨᱮ? ᱦᱚᱸ, ᱪᱟᱸᱫᱚ ᱨᱮ᱾ ᱟᱨ 2000 ᱛᱮ ᱟᱞᱮ ᱪᱮᱫ ᱪᱤᱠᱟᱹᱜᱼᱟ? ᱪᱮᱫ ᱦᱚᱸ ᱵᱟᱭ ᱪᱟᱞᱟᱜ ᱠᱟᱱᱟ᱾ ᱥᱚᱝᱥᱟᱨ ᱜᱮ ᱛᱟᱞᱮ ᱨᱮᱡᱤᱥᱴᱟᱨ ᱢᱮᱱᱴᱮᱱ ᱜᱮ᱾ ᱟᱨ ᱫᱚ ᱯᱮᱥᱮᱱᱴ ᱞᱮ ᱟᱹᱜᱩ ᱠᱚᱣᱟ, ᱵᱟᱨ ᱧᱤᱫᱟᱹ ᱯᱮ ᱧᱤᱫᱟᱹ ᱞᱮ ᱛᱟᱦᱮᱱᱟ᱾ ᱟᱞᱮ ᱫᱚ ᱡᱟᱦᱟᱱᱟᱜ ᱜᱤᱫᱽᱨᱟᱹ ᱯᱤᱫᱽᱨᱟᱹ ᱵᱟᱹᱜᱤ ᱠᱟᱛᱮ ᱞᱮ ᱦᱤᱡᱩᱜᱼᱟ, ᱞᱮᱠᱤᱱ ᱟᱞᱮ 2000 ᱛᱮᱫᱚ ᱟᱞᱮ ᱫᱚ ᱵᱟᱭ ᱯᱚᱥᱟᱣ ᱞᱮ ᱠᱟᱱᱟ᱾ ᱱᱤᱛᱚᱜ 2000 ᱛᱮᱫᱚ ᱟᱞᱮ ᱵᱟᱞᱮ ᱠᱟᱹᱢᱤᱭᱟ᱾ ᱯᱮᱥᱮᱱᱴ ᱟᱹᱜᱩ ᱨᱮᱱᱟᱜ ᱫᱚ ᱯᱩᱭᱥᱟᱹ ᱯᱮ ᱧᱟᱢᱟ ᱪᱮ ᱵᱟᱝ? ᱯᱮᱥᱮᱱᱴ ᱟᱹᱜᱩ ᱨᱮᱭᱟᱜ ᱞᱮ ᱧᱟᱢᱟ, ᱞᱮᱠᱤᱱ ᱚᱱᱟ 300 ᱴᱟᱠᱟ ᱞᱮ ᱧᱟᱢᱟ᱾ ᱚᱱᱟ ᱫᱚ ᱦᱚᱸ ᱢᱟᱱᱮ ᱛᱮᱦᱮᱧ ᱢᱤᱫ ᱫᱤᱱ ᱥᱚᱸᱜᱮ ᱥᱚᱝ ᱥᱮᱴᱮᱨ ᱠᱟᱛᱮ ᱫᱚ ᱪᱟᱞᱟᱣ ᱵᱟᱭ ᱜᱟᱱᱚᱜᱼᱟ᱾ ᱟᱞᱮ ᱫᱚ ᱡᱟᱦᱟᱸ ᱛᱤᱱ ᱨᱮᱜᱮ ᱢᱚᱛᱞᱚᱵ ᱪᱮᱫ ᱡᱚᱠᱷᱚᱱ ᱜᱤᱫᱽᱨᱟᱹ ᱵᱟᱭ ᱦᱩᱭᱩᱜᱼᱟ ᱥᱮ, ᱩᱱᱟᱹᱜ ᱠᱷᱚᱱ ᱢᱟᱱᱮ ᱟᱹᱛᱩ ᱨᱮᱱ ᱦᱚᱲ ᱢᱮᱱᱟ ᱠᱚ ᱟᱞᱚᱢ ᱪᱟᱞᱟᱜᱼᱟ᱾